ᱡᱚᱦᱟᱨ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ᱾ ᱛᱚ ᱜᱟᱛᱮ ᱠᱚ, ᱛᱮᱦᱮᱧ ᱟᱨᱦᱚᱸ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱠᱟᱱᱟ ᱟᱫᱷᱟᱨ ᱠᱟᱨᱰ ᱪᱮᱫ ᱞᱮᱠᱟ ᱵᱚᱱ ᱰᱟᱣᱩᱱᱞᱳᱰᱟ᱾ ᱛᱚ ᱜᱟᱛᱮ ᱠᱚ, ᱦᱮᱸ, ᱡᱟᱦᱟᱸᱭ ᱫᱚ ᱱᱟᱣᱟ ᱯᱮ ᱟᱯᱰᱮᱴ ᱠᱟᱜᱼᱟ ᱥᱮ ᱡᱟᱦᱟᱸᱭ ᱱᱟᱣᱟ ᱯᱮ ᱵᱮᱱᱟᱣ ᱠᱟᱜᱼᱟ, ᱛᱚ ᱜᱟᱛᱮ ᱠᱚ, ᱛᱚ ᱱᱤᱭᱟᱹ ᱵᱷᱤᱰᱤᱭᱳ ᱨᱮᱵᱚᱱ ᱵᱟᱲᱟᱭᱟ ᱟᱫᱷᱟᱨ ᱠᱟᱨᱰ ᱪᱮᱫ ᱞᱮᱠᱟ ᱵᱚᱱ ᱰᱟᱣᱩᱱᱞᱳᱰᱟ᱾ ᱛᱚ ᱰᱟᱣᱩᱱᱞᱳᱰ ᱞᱟᱹᱜᱤᱫ ᱟᱯᱮ ᱢᱳᱵᱟᱭᱤᱞ ᱱᱟᱢᱵᱟᱨ ᱞᱤᱝᱠ ᱦᱚᱸ ᱡᱟᱹᱨᱩᱨᱤ ᱠᱟᱱᱟ ᱚᱱᱟ ᱟᱫᱷᱟᱨ ᱠᱟᱨᱰ ᱨᱮ᱾ ᱛᱚ ᱫᱮᱞᱟ ᱵᱚᱱ ᱪᱮᱫ ᱞᱮᱠᱟ ᱵᱚᱱ ᱰᱟᱣᱩᱱᱞᱳᱰᱟ ᱚᱱᱟ ᱵᱚᱱ ᱧᱮᱞ ᱠᱟᱜ ᱞᱮᱜᱮ᱾ ᱛᱚ ᱵᱷᱤᱰᱤᱭᱳ ᱮᱦᱚᱵ ᱠᱟᱜ ᱜᱮᱵᱚᱱ, ᱫᱮᱞᱟ ᱵᱚᱱ᱾ ᱟᱫᱷᱟᱨ ᱠᱟᱨᱰ ᱰᱟᱣᱩᱱᱞᱳᱰ ᱞᱟᱹᱜᱤᱫ ᱡᱟᱦᱟᱸᱴᱟᱜ ᱵᱨᱟᱣᱡᱟᱨ ᱜᱮᱯᱮ ᱳᱯᱮᱱᱟ ᱟᱯᱮ ᱢᱳᱵᱟᱭᱤᱞ ᱨᱮ᱾ ᱛᱚ ᱫᱮᱞᱟ ᱵᱚᱱ, ᱤᱧ ᱢᱳᱵᱟᱭᱤᱞ ᱨᱮᱭᱟᱜ ᱠᱨᱳᱢ ᱵᱨᱟᱣᱡᱟᱨ ᱤᱧ ᱳᱯᱮᱱ ᱮᱫᱟ᱾ ᱟᱨ ᱪᱚᱴ ᱨᱮᱵᱚᱱ ᱥᱟᱨᱪᱟ ᱟᱫᱷᱟᱨ ᱠᱟᱨᱰ᱾ ᱟᱫᱷᱟᱨ ᱠᱟᱨᱰ ᱥᱟᱨᱪ ᱠᱟᱛᱮ ᱵᱚᱱ ᱧᱮᱞ ᱮᱫᱟ, ᱞᱟᱛᱟᱨ ᱨᱮᱵᱚᱱ ᱥᱠᱨᱚᱞᱟ ᱛᱷᱚᱲᱟ ᱜᱟᱱ᱾ ᱪᱚᱴ ᱜᱮᱵᱚᱱ ᱧᱮᱞ ᱧᱟᱢ ᱮᱫᱟ ᱱᱚᱰᱮ UIDAI, ᱛᱚ ᱱᱚᱣᱟ ᱨᱮᱵᱚᱱ ᱠᱞᱤᱠᱟ᱾ ᱛᱚ ᱵᱚᱱ ᱧᱮᱞ ᱫᱟᱲᱮᱭᱟᱜ ᱠᱟᱱᱟ ᱱᱚᱰᱮ ᱚᱯᱷᱤᱥᱤᱭᱟᱞ ᱣᱮᱵᱥᱟᱭᱤᱴ ᱦᱮᱡ ᱮᱱᱟ ᱟᱫᱷᱟᱨ ᱠᱟᱨᱰ ᱨᱮᱭᱟᱜ᱾ ᱛᱚ ᱜᱟᱛᱮ ᱠᱚ, ᱫᱮᱞᱟ ᱵᱚᱱ ᱥᱠᱨᱚᱞ ᱞᱟᱛᱟᱨ ᱥᱮᱫ ᱵᱚᱱ ᱧᱮᱞᱟ᱾ ᱛᱚ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ, ᱱᱚᱰᱮ ᱵᱚᱱ ᱧᱮᱞ ᱧᱟᱢ ᱮᱫᱟ ᱟᱯᱰᱮᱴ ᱟᱫᱷᱟᱨ᱾ ᱛᱚ ᱞᱟᱛᱟᱨ ᱥᱮᱫ ᱟᱨᱦᱚᱸ ᱵᱚᱱ ᱧᱮᱞ ᱧᱟᱢ ᱫᱟᱲᱮᱭᱟᱜᱼᱟ ᱱᱚᱰᱮ ᱪᱮᱠ ᱟᱫᱷᱟᱨ ᱟᱯᱰᱮᱴ ᱥᱴᱮᱴᱟᱥ, ᱤᱥᱠᱮ ᱵᱟᱫ ᱢᱮᱱᱟᱜᱼᱟ update demographic data and check status᱾ ᱛᱚ ᱱᱚᱣᱟ ᱞᱟᱛᱟᱨ ᱥᱮᱫ ᱛᱷᱚᱲᱟ ᱵᱚᱱ ᱥᱠᱨᱚᱞᱟ, ᱞᱟᱛᱟᱨ ᱥᱮᱫ ᱵᱚᱱ ᱥᱠᱨᱚᱞᱟ, ᱱᱚᱰᱮ ᱵᱚᱱ ᱧᱮᱞᱮᱫ ᱠᱟᱱᱟ ᱜᱮᱴ ᱟᱫᱷᱟᱨ᱾ ᱛᱚ ᱜᱮᱴ ᱟᱫᱷᱟᱨ ᱵᱚᱱ ᱧᱮᱞ ᱧᱟᱢ ᱫᱟᱲᱮᱭᱟᱜ ᱠᱟᱱᱟ ᱱᱚᱰᱮ ᱜᱮᱴ, ᱱᱚᱰᱮ ᱵᱚᱱ ᱧᱮᱞ ᱧᱟᱢ ᱫᱟᱲᱮᱭᱟᱜ ᱞᱟᱛᱟᱨ ᱨᱮ ᱰᱟᱣᱩᱱᱞᱳᱰ ᱟᱫᱷᱟᱨ᱾ ᱛᱚ ᱰᱟᱣᱩᱱᱞᱳᱰ ᱟᱫᱷᱟᱨ ᱵᱚᱱ ᱠᱞᱤᱠᱟ᱾ ᱫᱮᱞᱟ ᱵᱚᱱ ᱠᱞᱤᱠᱟ ᱞᱟᱹᱜᱤᱫ᱾ ᱛᱚ ᱠᱞᱤᱠ ᱠᱟᱛᱮ ᱚᱱᱠᱟ ᱤᱱᱴᱟᱨᱯᱷᱮᱥ ᱦᱤᱡᱩᱜᱼᱟ, ᱧᱮᱞ ᱧᱟᱢ ᱫᱟᱲᱮᱭᱟᱜ ᱠᱟᱱᱟ ᱵᱚᱱ᱾ ᱛᱚ ᱛᱷᱚᱲᱟ ᱜᱟᱱ ᱵᱚᱱ ᱥᱠᱨᱚᱞᱟ ᱞᱟᱛᱟᱨ ᱥᱮᱫ, ᱟᱨ ᱱᱚᱰᱮ ᱦᱤᱡᱩᱜ ᱠᱟᱱᱟ ᱮᱱᱴᱟᱨ ᱟᱫᱷᱟᱨ ᱱᱟᱢᱵᱟᱨ᱾ ᱛᱚ ᱜᱟᱛᱮ ᱠᱚ, ᱡᱟᱦᱟᱸᱭ ᱯᱮ ᱟᱯᱰᱮᱴ ᱠᱟᱜᱼᱟ ᱱᱟᱣᱟ ᱛᱮ, ᱛᱚ ᱩᱱᱠᱩ ᱞᱟᱹᱜᱤᱫ ᱫᱚ ᱟᱫᱷᱟᱨ ᱠᱟᱨᱰ ᱱᱟᱢᱵᱟᱨ ᱰᱟᱭᱮᱞ ᱠᱟᱛᱮ ᱜᱮ ᱚᱸᱰᱮ ᱵᱚᱱ ᱰᱟᱣᱩᱱᱞᱳᱰ ᱫᱟᱲᱮᱭᱟᱜᱼᱟ᱾ ᱟᱨ ᱡᱟᱦᱟᱸᱭ ᱫᱚ ᱱᱟᱣᱟ ᱛᱮᱯᱮ ᱵᱮᱱᱟᱣ ᱦᱚᱪᱚ ᱠᱟᱫᱟ, ᱛᱚ ᱩᱱᱠᱩ ᱫᱚ ᱚᱸᱰᱮ ᱵᱷᱟᱨᱪᱩᱣᱟᱞ ID ᱭᱟ ᱛᱚ ᱮᱱᱨᱳᱞᱢᱮᱱᱴ ID number ᱯᱮ ᱧᱟᱢᱟ ᱨᱮᱥᱤᱯᱤᱭᱮᱱᱴ ᱨᱮ, ᱛᱚ ᱚᱱᱟ ᱯᱮ ᱞᱟᱜᱟᱣᱟ᱾ ᱛᱚ ᱫᱮᱞᱟ ᱵᱚᱱ ᱟᱫᱷᱟᱨ ᱱᱟᱢᱵᱟᱨ ᱛᱮᱧ ᱩᱫᱩᱜ ᱵᱚᱱᱟ, ᱡᱟᱦᱟᱸᱭ ᱫᱚ ᱟᱯᱰᱮᱴ ᱠᱟᱜᱼᱟ ᱚᱱᱟ᱾ ᱚᱸᱰᱮ ᱵᱚᱱ ᱠᱞᱤᱠᱟ ᱟᱫᱷᱟᱨ ᱱᱟᱢᱵᱟᱨ, ᱧᱮᱞ ᱧᱟᱢ ᱮᱫᱟ ᱟᱫᱷᱟᱨ ᱠᱟᱨᱰ ᱱᱟᱢᱵᱟᱨ ᱰᱟᱭᱮᱞ ᱦᱩᱭᱱᱟ᱾ ᱛᱷᱚᱲᱟ ᱵᱚᱱ ᱥᱠᱨᱚᱞᱟ ᱞᱟᱛᱟᱨ ᱥᱮᱫ, ᱟᱨ ᱱᱚᱰᱮ ᱵᱚᱱ ᱧᱮᱞ ᱧᱟᱢ ᱮᱫᱟ ᱠᱮᱯᱪᱟ᱾ ᱱᱚᱰᱮ ᱵᱚᱱ ᱧᱮᱞ ᱧᱟᱢ ᱮᱫᱟ ᱠᱮᱯᱪᱟ, ᱱᱚᱣᱟ ᱠᱮᱯᱪᱟ ᱵᱚᱱ ᱯᱷᱤᱞᱟ᱾ ᱠᱮᱯᱪᱟ ᱪᱮᱫ ᱞᱮᱠᱟ ᱢᱮᱱᱟᱜᱼᱟ, ᱥᱢᱚᱞ ᱠᱮᱯᱤᱴᱟᱞ ᱚᱱᱠᱟ ᱵᱚᱱ ᱯᱷᱤᱞᱟ᱾ ᱫᱮᱞᱟ ᱵᱚᱱ ᱯᱷᱤᱞ ᱠᱟᱜᱼᱟ᱾ ᱛᱚ ᱥᱮᱱᱰ OTP ᱢᱚᱛᱞᱚᱵ ᱡᱟᱦᱟᱸ ᱫᱚ ᱟᱯᱮᱭᱟᱜ ᱢᱳᱵᱟᱭᱤᱞ ᱱᱟᱢᱵᱟᱨ ᱞᱤᱝᱠ ᱢᱮᱱᱟᱜᱼᱟ, ᱡᱟᱦᱟᱸ ᱫᱚ ᱟᱯᱰᱮᱴ ᱡᱚᱠᱷᱚᱱ ᱢᱳᱵᱟᱭᱤᱞ ᱱᱟᱢᱵᱟᱨ ᱯᱮ ᱮᱢ ᱠᱟᱜᱼᱟ, ᱚᱱᱟ ᱢᱳᱵᱟᱭᱤᱞ ᱱᱟᱢᱵᱟᱨ ᱨᱮ OTP ᱦᱤᱡᱩᱜᱼᱟ᱾ ᱛᱚ ᱵᱚᱱ ᱧᱮᱞ ᱧᱟᱢ ᱫᱟᱲᱮᱭᱟᱜ ᱠᱟᱱᱟ ᱥᱟᱠᱥᱮᱥᱯᱷᱩᱞᱤ OTP ᱦᱮᱡ ᱮᱱᱟ᱾ ᱛᱚ OTP ᱵᱚᱱ ᱞᱟᱜᱟᱣᱟ ᱱᱚᱰᱮ᱾ ᱛᱚ ᱵᱚᱱ ᱥᱠᱨᱚᱞᱟ, ᱟᱵᱚ ᱧᱮᱞ ᱧᱟᱢ ᱫᱟᱲᱮᱭᱟᱜ ᱠᱟᱱᱟ OTP ᱦᱮᱡ ᱮᱱᱟ᱾ ᱛᱚ ᱫᱮᱞᱟ ᱵᱚᱱ OTP ᱵᱚᱱ ᱞᱟᱜᱟᱣ ᱠᱟᱜ ᱜᱮ᱾ ᱛᱚ OTP feel ᱦᱩᱭᱱᱟ, ᱛᱚ ᱚᱸᱰᱮ ᱵᱚᱱ ᱫᱟᱵᱟᱣᱟ verify and download᱾ Verify and download ᱨᱮᱵᱚᱱ ᱠᱞᱤᱠᱟ᱾ ᱛᱚ ᱵᱚᱱ ᱧᱮᱞ ᱧᱟᱢ ᱮᱫᱟ ᱱᱚᱰᱮ ᱞᱳᱰᱚᱜ ᱠᱟᱱᱟ ᱛᱷᱚᱲᱟ ᱜᱟᱱ, ᱟᱨ ᱟᱵᱚᱣᱟᱜ ᱟᱫᱷᱟᱨ ᱠᱟᱨᱰ ᱰᱟᱣᱩᱱᱞᱳᱰᱚᱜᱼᱟ᱾ ᱛᱚ ᱜᱟᱛᱮ ᱠᱚ, ᱱᱚᱰᱮ ᱵᱚᱱ ᱧᱮᱞ ᱠᱟᱱᱟ ᱯᱷᱟᱭᱱᱟᱞᱤ ᱟᱫᱷᱟᱨ ᱠᱟᱨᱰ ᱰᱟᱣᱩᱱᱞᱳᱰ ᱮᱱᱟ᱾ ᱛᱚ ᱪᱮᱫ ᱞᱮᱠᱟ ᱵᱚᱱ ᱧᱮᱞᱟ, ᱛᱚ ᱪᱮᱫ ᱞᱮᱠᱟ ᱵᱚᱱ ᱳᱯᱮᱱᱟ, ᱛᱚ ᱫᱮᱞᱟ ᱵᱚᱱ ᱳᱯᱮᱱ ᱠᱟᱜ ᱞᱮᱜᱮ᱾ ᱛᱚ ᱳᱯᱮᱱ ᱞᱟᱦᱟᱨᱮ ᱢᱤᱫᱴᱮᱡ ᱠᱟᱛᱷᱟᱧ ᱞᱟᱹᱭ ᱟᱵᱚᱱᱟ᱾ ᱛᱚ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ ᱮᱠᱡᱟᱢᱯᱮᱞ, ᱚᱸᱰᱮ ᱚᱞ ᱦᱤᱡᱩᱜ ᱠᱟᱱᱟ, "Your name is Anish Y Kumar, your year of birth is 1989." ᱤᱥᱠᱮ ᱵᱟᱫ ᱞᱟᱛᱟᱨ ᱨᱮ ᱚᱞ ᱦᱤᱡᱩᱜ ᱠᱟᱱᱟ, then your Aadhaar, then your e-Aadhaar password is Anish S Anish 1989. ᱛᱚ ᱜᱟᱛᱮ ᱠᱚ, ᱱᱚᱣᱟ ᱨᱮᱭᱟᱜ ᱢᱚᱛᱞᱚᱵ ᱫᱚ ᱦᱩᱭᱩᱜ ᱠᱟᱱᱟ ᱡᱟᱦᱟᱸ ᱫᱚ ᱟᱯᱮᱭᱟᱜ ᱧᱩᱛᱩᱢ ᱠᱟᱱᱟ, ᱭᱟ ᱫᱚ ᱯᱟᱦᱞᱟ ᱪᱟᱨ ᱚᱠᱠᱷᱚᱨ ᱦᱮᱱᱟᱜᱼᱟ, ᱚᱱᱟ ᱠᱮᱯᱤᱴᱟᱞ ᱛᱮᱵᱚᱱ ᱚᱞᱟ᱾ ᱤᱥᱠᱮ ᱵᱟᱫ ᱟᱵᱚᱣᱟᱜ ᱡᱟᱦᱟᱸ ᱫᱚ ᱟᱵᱚᱣᱟᱜ ᱤᱭᱟᱨ ᱚᱯᱷ ᱵᱟᱨᱛᱷ ᱠᱟᱱᱟ, ᱚᱱᱟ ᱵᱚᱱ ᱞᱟᱜᱟᱣᱟ᱾ ᱫᱮᱞᱟ ᱵᱚᱱ ᱧᱮᱞ ᱠᱟᱜ ᱜᱮ᱾ ᱯᱟᱥᱣᱟᱨᱰ ᱠᱷᱚᱡᱚᱜ ᱠᱟᱱᱟ, ᱛᱚ ᱯᱟᱥᱣᱟᱨᱰ ᱡᱟᱦᱟᱸᱧ ᱞᱟᱹᱭ ᱠᱟᱜ ᱯᱮ, ᱧᱩᱛᱩᱢ ᱨᱮᱭᱟᱜ ᱟᱯᱮᱭᱟᱜ ᱯᱷᱟᱥᱴ ᱠᱮᱯᱤᱴᱟᱞ ᱪᱟᱨ ᱚᱠᱠᱷᱚᱨ ᱯᱮ ᱞᱟᱜᱟᱣᱟ᱾ ᱤᱥᱠᱮ ᱵᱟᱫ ᱟᱯᱮᱭᱟᱜ ᱤᱭᱟᱨ ᱚᱯᱷ ᱵᱟᱨᱛᱷ ᱡᱟᱦᱟᱸ ᱫᱚ ᱥᱟᱞ ᱠᱟᱱᱟ, ᱚᱱᱟ ᱯᱮ ᱞᱟᱜᱟᱣᱟ᱾ ᱛᱚ ᱫᱮᱞᱟ ᱵᱚᱱ ᱞᱟᱜᱟᱣ ᱠᱟᱜ ᱞᱮᱜᱮ᱾ ᱛᱚ ᱢᱟᱱ ᱠᱮ ᱪᱚᱞᱚ ᱧᱩᱛᱩᱢ ᱠᱟᱱᱟ ᱥᱩᱢᱤᱛᱟ, ᱛᱚ ᱵᱚᱱ ᱚᱞᱟ ᱯᱷᱟᱥᱴ ᱰᱤᱡᱤᱴ ᱪᱟᱨ ᱚᱠᱠᱷᱚᱨ ᱵᱚᱱ ᱚᱞᱟ, SUMI ᱥᱩᱢᱤ᱾ ᱤᱥᱠᱮ ᱵᱟᱫ ᱤᱭᱟᱨ ᱚᱯᱷ ᱵᱟᱨᱛᱷ ᱵᱚᱱ ᱞᱟᱜᱟᱣᱟ᱾ ᱤᱥᱠᱮ ᱵᱟᱫ ᱳᱯᱮᱱ ᱵᱚᱱ ᱠᱞᱤᱠ᱾ ᱛᱚ ᱵᱚᱱ ᱧᱮᱞ ᱧᱟᱢ ᱫᱟᱲᱮᱭᱟᱜ ᱠᱟᱱᱟ ᱯᱷᱟᱭᱱᱟᱞᱤ ᱰᱟᱣᱩᱱᱞᱳᱰ ᱦᱩᱭᱱᱟ ᱟᱨ ᱳᱯᱮᱱ ᱦᱚᱸ ᱦᱩᱭᱱᱟ᱾ ᱯᱟᱥᱣᱟᱨᱰ ᱞᱟᱜᱟᱣ ᱠᱟᱛᱮ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱜᱟᱛᱮ ᱠᱚ, ᱱᱚᱜᱼᱚ ᱜᱮ ᱵᱷᱤᱰᱤᱭᱳ ᱤᱱᱯᱷᱚᱨᱢᱮᱥᱚᱱ ᱛᱟᱦᱮᱸ ᱠᱟᱱᱟ᱾ ᱛᱚ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱛᱚ ᱜᱟᱛᱮ ᱠᱚ, ᱵᱷᱤᱰᱤᱭᱳ ᱱᱚᱸᱰᱮ ᱜᱮᱵᱚᱱ ᱢᱩᱪᱟᱹᱫᱟ᱾ ᱡᱚᱦᱟᱨ᱾